ᱟᱨᱮ ᱵᱟᱯᱨᱮ, ᱢᱟᱱᱮ ᱤᱧ ᱢᱟ ᱠᱟᱹᱢᱤ ᱠᱟᱹᱢᱤ ᱛᱮ ᱥᱟᱹᱛ ᱜᱮ ᱵᱟᱹᱧ ᱥᱟᱹᱛ ᱟᱠᱟᱱᱟ᱾ ᱥᱟᱱᱟᱢ ᱜᱟᱛᱮ ᱠᱩᱲᱤ ᱠᱚ ᱢᱟ ᱦᱟᱱᱮ ᱢᱟᱰᱣᱟ ᱞᱟᱛᱟᱨ ᱫᱚᱝ ᱮᱱᱮᱡ ᱠᱚ ᱪᱟᱞᱟᱣ ᱪᱟᱵᱟᱭᱮᱱᱟ᱾ ᱟᱫᱚ ᱢᱟ, ᱤᱧ ᱢᱟ ᱤᱧ ᱢᱚᱛᱚᱡ᱾ ᱟᱫᱚ ᱚᱠᱚᱭᱤᱧ ᱡᱚᱲᱟᱣ ᱠᱚᱣᱟ, ᱚᱠᱚᱭ ᱫᱚ ᱵᱟᱝᱟ᱾ ᱟᱨ ᱪᱟᱞᱟᱣ ᱦᱚᱸ ᱱᱤᱛᱚᱜ ᱢᱟ ᱞᱟᱡᱟᱣ ᱜᱤᱧ ᱟᱹᱭᱠᱟᱹᱣᱮᱫ᱾ ᱚᱠᱚᱭᱤᱧ ᱦᱚᱦᱚ ᱦᱚᱪᱚ ᱠᱚᱣᱟ? ᱢᱟᱥᱮ ᱱᱚᱛᱮ ᱨᱮ ᱵᱷᱟᱞᱟ ᱚᱠᱚᱭ ᱢᱮᱱᱟᱜ ᱠᱚᱣᱟ? ᱚᱠᱚᱭ ᱦᱚᱸᱛᱚ ᱵᱟᱹᱱᱩᱜ ᱠᱚᱣᱟ᱾ ᱦᱟᱭ ᱨᱮ ᱪᱟᱸᱫᱚ, ᱪᱤᱠᱟᱹᱛᱤᱧ ᱵᱚᱞᱚᱜᱼᱟ? ᱤᱧ ᱦᱚᱸ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ᱾ ᱪᱟᱞᱟᱜ ᱢᱟ ᱢᱚᱱᱮᱭᱤᱧ ᱠᱟᱱ, ᱢᱮᱱᱠᱷᱟᱱ ᱛᱟᱭᱚᱢ ᱨᱮ ᱢᱟᱧ ᱪᱩᱠᱟᱹᱣ ᱟᱠᱟᱱᱟ᱾ ᱟᱫᱚ ᱢᱟ, ᱪᱮᱫ ᱤᱧ ᱪᱤᱠᱟᱹᱭᱟ? ᱪᱮᱫ ᱫᱚ ᱵᱟᱝᱟ᱾ ᱱᱤᱛᱚᱜ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱟᱱᱟ, ᱱᱩᱭ ᱫᱚ ᱪᱤᱞᱤ ᱠᱟᱱᱟᱭ ᱟᱨᱦᱚᱸ? ᱤᱧ ᱢᱮᱱᱫᱟ ᱡᱟᱹᱱᱤᱡ ᱚᱠᱚᱭᱴᱟᱜ ᱜᱤᱫᱽᱨᱟᱹ ᱡᱟᱹᱱᱤᱡ ᱵᱚᱦᱚᱜ ᱡᱚᱢ ᱡᱚᱠᱷᱟ ᱠᱚ ᱟᱫ ᱠᱟᱫᱮᱭᱟ᱾ ᱤᱧ? ᱠᱩᱲᱤ ᱜᱤᱫᱽᱨᱟᱹ ᱠᱟᱱᱟᱢ? ᱮᱭᱟ, ᱟᱢ ᱫᱚ ᱱᱚᱣᱟ ᱛᱟᱞᱟ ᱰᱟᱦᱟᱨ ᱨᱮ ᱪᱮᱫ ᱮᱢ ᱪᱤᱠᱟᱹᱭᱟ? ᱮᱱᱟ ᱪᱮᱫ ᱤᱧ ᱪᱤᱠᱟᱹᱭᱮᱫ ᱠᱟᱱᱟ? ᱤᱧ ᱫᱚ ᱟᱯᱮ ᱠᱚ ᱞᱮᱠᱟᱱ ᱠᱩᱲᱤ ᱜᱤᱫᱽᱨᱟᱹ ᱤᱱᱫᱨᱟ ᱟᱵᱟᱥ ᱤᱧ ᱢᱚᱧᱡᱩᱨ ᱦᱚᱪᱚᱭᱮᱫᱟ᱾ ᱟᱞᱮ? ᱚᱠᱚᱭ ᱠᱚᱫᱚ ᱠᱚ ᱜᱚᱥᱤᱡ ᱡᱚᱥ ᱠᱤᱫᱤᱧ ᱜᱮᱭᱟᱭ᱾ ᱮ, ᱟᱢ ᱢᱤᱫ ᱠᱟᱛᱷᱟᱧ ᱠᱩᱞᱤ ᱢᱮᱭᱟ᱾ ᱦᱳᱭ᱾ ᱢᱟᱱᱮ, ᱟᱢ ᱫᱚ ᱟᱹᱜᱩ ᱛᱮᱢ ᱦᱮᱡ ᱠᱟᱱᱟ ᱥᱮ ᱡᱟᱦᱟᱸᱭᱮᱢ ᱟᱹᱜᱩ ᱛᱚᱨᱟ ᱟᱠᱟᱫ ᱠᱚᱣᱟ? ᱦᱳᱭ, ᱟᱹᱜᱩ ᱫᱚᱧ ᱟᱹᱜᱩ ᱠᱟᱜ ᱠᱚᱜᱮᱭᱟ᱾ ᱯᱮᱭᱟ ᱜᱟᱱ ᱨᱚ ᱠᱚ ᱯᱟᱸᱡᱟ ᱟᱹᱜᱩ ᱟᱠᱟᱫᱤᱧᱟ᱾ ᱱᱤᱠᱟᱥᱤ ᱠᱟᱛᱮ ᱵᱟᱹᱧ ᱥᱟᱯᱷᱟ ᱟᱠᱟᱫᱼᱟ ᱛᱚ᱾ ᱪᱮᱫ? ᱵᱟᱹᱧ ᱥᱟᱯᱷᱟ ᱟᱠᱟᱱᱟ᱾ ᱪᱮᱫ ᱵᱟᱢ ᱥᱟᱯᱷᱟ ᱟᱠᱟᱫᱟ? ᱱᱚᱸᱰᱮ᱾ ᱱᱩᱭ ᱦᱮᱨᱮᱞ ᱱᱟ᱾ ᱮᱭᱟ, ᱚᱱᱟ ᱠᱟᱛᱷᱟ ᱫᱚ ᱵᱟᱝᱟ᱾ ᱢᱟᱱᱮ ᱦᱚᱲ ᱯᱮ ᱦᱮᱡ ᱠᱟᱱᱟ ᱥᱮ ᱟᱢ ᱢᱚᱛᱚᱢ ᱦᱮᱡ ᱠᱟᱱᱛᱮ? ᱚ, ᱦᱚᱲ, ᱤᱧ ᱫᱚᱧ ᱢᱮᱱᱫᱟ ᱡᱟᱹᱱᱤᱡ ᱡᱟᱦᱟᱱ ᱠᱚᱜᱮ᱾ ᱦᱚᱲ ᱫᱚ ᱤᱧ ᱞᱟᱜᱟᱭ ᱞᱮ ᱦᱮᱡ ᱟᱠᱟᱱᱟ᱾ 1, 2, 3, 4, 5, 6, ᱤᱧ ᱢᱚᱛᱚᱡ ᱜᱮ᱾ ᱤᱧ ᱢᱚᱛᱚᱡ ᱜᱮ᱾ ᱟᱪᱪᱷᱟ, ᱱᱚᱜᱼᱚᱭ ᱱᱚᱝᱠᱟ ᱛᱮ ᱦᱚᱲ ᱠᱚ ᱯᱟᱨᱚᱢ ᱪᱟᱞᱟᱣᱱᱟ, ᱧᱮᱞ ᱞᱮᱫ ᱠᱚᱣᱟᱢ? ᱛᱤᱱᱟᱹᱜ ᱠᱤᱥᱟᱹᱬ ᱚᱲᱟᱜ ᱨᱮᱱ ᱠᱩᱲᱤ ᱠᱟᱱᱟᱭ, ᱜᱚᱴᱟ ᱫᱷᱟᱲᱟ ᱜᱮᱡᱮᱨ ᱯᱚᱭᱥᱟᱢ ᱟᱠᱟᱣ ᱠᱟᱜᱼᱟ᱾ ᱟᱫᱚ ᱪᱮᱫ ᱭᱟ? ᱮᱭᱟ, ᱤᱧᱤᱧ ᱟᱠᱟ ᱠᱮᱫᱟ, ᱟᱢᱟᱜ ᱫᱚ ᱪᱮᱫ ᱪᱤᱠᱟᱹᱭᱮᱱ ᱛᱟᱢᱟ? ᱤᱧᱟᱹᱜ ᱢᱟ ᱱᱟᱢᱵᱨᱤ ᱦᱚᱸ ᱵᱟᱹᱱᱩᱜ᱾ ᱟᱢᱟᱜ ᱢᱟ ᱮᱠᱮᱱ ᱜᱮᱡᱮᱨ ᱯᱚᱭᱥᱟ᱾ ᱮ ᱵᱟᱵᱟ, ᱢᱩᱠᱷᱤᱭᱟᱹ ᱨᱮᱱ ᱠᱩᱲᱤ ᱠᱟᱱᱟ ᱥᱮ ᱪᱮᱫ? ᱟᱪᱪᱷᱟ, ᱞᱟᱹᱭ ᱢᱮ, ᱟᱢ ᱦᱚᱸ ᱵᱟᱯᱞᱟ ᱚᱲᱟᱜ ᱮᱢ ᱪᱟᱞᱟᱜ ᱠᱟᱱᱟ? ᱦᱳᱭ᱾ ᱟᱨ ᱤᱧ ᱦᱚᱸᱧ ᱪᱟᱞᱟᱜ ᱠᱟᱱᱟ᱾ ᱦᱳᱭ᱾ ᱛᱚᱵᱮ ᱢᱟ ᱟᱞᱟᱝ ᱢᱟᱞᱟᱝ ᱡᱩᱨᱤᱭᱮᱱ ᱡᱤ᱾ ᱡᱩᱨᱤᱭᱮᱱ ᱞᱟᱝ᱾ ᱡᱩᱨᱤᱭᱮᱱ ᱞᱟᱝ᱾ ᱦᱮᱸ, ᱫᱮᱞᱟ, ᱫᱮᱞᱟ᱾ ᱮᱭᱟ, ᱪᱤᱠᱟᱹ ᱛᱮᱞᱟᱝ ᱡᱩᱨᱤᱭᱮᱱᱟ? ᱤᱧ ᱫᱚᱧ ᱢᱮᱱᱫᱟ ᱡᱟᱹᱱᱤᱡ ᱦᱮᱸ ᱠᱮᱫᱟᱭ, ᱩᱥᱟᱹᱨᱟᱭ ᱫᱟᱹᱧ ᱵᱚᱞᱮ ᱤᱧ ᱦᱚᱸ᱾ ᱵᱟᱭ ᱦᱮᱸ ᱟᱠᱟᱜᱼᱟ᱾ ᱵᱟᱭ ᱡᱚᱴᱮᱫ ᱦᱚᱪᱚᱣᱟᱜ ᱠᱟᱱ᱾ ᱵᱟᱢ ᱠᱚᱴᱨᱮᱡ ᱜᱚᱡᱮᱭᱟ᱾ ᱟᱪᱪᱷᱟ, ᱱᱚᱜᱼᱚᱭ ᱟᱸᱡᱚᱢ ᱢᱮ᱾ ᱦᱳᱭ᱾ ᱟᱢ ᱫᱚ ᱮᱱᱟᱱ ᱠᱷᱚᱱ ᱪᱮᱫᱟᱜ ᱵᱟᱢ ᱦᱤᱡᱩᱜ ᱠᱟᱱ ᱛᱟᱦᱮᱸᱫ? ᱪᱮᱫ ᱮᱢ ᱠᱟᱹᱢᱤᱭᱮᱫ ᱠᱟᱱ ᱛᱟᱦᱮᱸᱫ ᱟᱢ ᱵᱟᱵᱟ ᱦᱚᱲ ᱡᱚᱱᱟ ᱫᱚ? ᱵᱟᱵᱟ ᱦᱚᱲ ᱡᱚᱱᱟ ᱵᱟᱠᱚ ᱠᱟᱹᱢᱤᱭᱟ? ᱪᱮᱫ ᱠᱚ ᱠᱟᱹᱢᱤᱭᱟ? ᱵᱟᱠᱚ ᱠᱟᱹᱢᱤᱭᱟ? ᱥᱮᱛᱟᱜ ᱛᱚᱨᱟ ᱨᱮ ᱜᱚᱲᱟ ᱨᱮᱠᱚ ᱤᱡ ᱫᱟ, ᱚᱱᱟ ᱫᱚ ᱠᱟᱹᱢᱤ ᱫᱚ ᱵᱟᱝ ᱠᱟᱱᱟ? ᱛᱤᱱᱟᱹᱜ ᱠᱚᱥᱴᱚ ᱠᱟᱹᱢᱤ ᱠᱟᱱᱟ ᱚᱱᱟ᱾ ᱞᱟᱦᱟ ᱦᱤᱞᱳᱜ ᱥᱩᱠᱨᱤ ᱡᱤᱞᱮᱢ ᱡᱚᱢ ᱞᱮᱠᱷᱟᱡ ᱛᱤᱱᱟᱹᱜ ᱦᱟᱨᱚᱱ ᱧᱟᱧᱟᱢᱟ ᱚᱱᱟ᱾ ᱛᱚᱵᱮ ᱚᱱᱟ ᱠᱟᱹᱢᱤ ᱫᱚ ᱵᱟᱝ ᱠᱟᱱᱟ ᱚᱱᱟ ᱫᱚ ᱵᱚᱞᱮ᱾ ᱟᱫᱚ ᱱᱤᱛᱚᱜ ᱮᱢ ᱪᱟᱞᱟᱜ ᱠᱟᱱᱟ? ᱦᱳᱭ᱾ ᱟᱫᱚ ᱚᱸᱰᱮ ᱫᱚ ᱟᱯᱮ ᱨᱮᱱ ᱯᱮᱲᱟ ᱠᱟᱱᱟ ᱠᱚ ᱥᱮ ᱚᱠᱚᱭ? ᱯᱮᱲᱟ ᱫᱚᱞᱮ ᱯᱮᱲᱟ ᱠᱟᱱ ᱜᱮᱭᱟ, ᱟᱫᱚ ᱵᱚᱞᱮ ᱵᱟᱠᱚ ᱧᱮᱞ ᱠᱟᱫᱤᱧᱟ᱾ ᱤᱧ ᱦᱚᱸ ᱵᱟᱹᱧ ᱧᱮᱞ ᱠᱟᱜ ᱠᱚᱣᱟ᱾ ᱮᱱᱟ ᱟᱞᱮ ᱢᱟ ᱵᱟᱲᱟᱭᱟ, ᱤᱧ ᱜᱚᱜᱚ ᱛᱟᱞᱮ ᱦᱚᱸ ᱯᱮᱲᱟ ᱢᱟ ᱵᱟᱞᱮ ᱛᱟᱦᱮᱸ ᱠᱟᱱᱟ᱾ ᱦᱚᱸ, ᱥᱟᱹᱨᱤ ᱜᱮ᱾ ᱤᱧ ᱜᱚᱜᱚ ᱛᱟᱞᱮ ᱦᱚᱸ ᱵᱟᱞᱮ ᱯᱮᱲᱟ, ᱢᱟᱱᱮ ᱯᱮᱲᱟ ᱫᱚ ᱵᱟᱞᱮ ᱛᱟᱦᱮᱸ ᱠᱟᱱᱟ᱾ ᱵᱤᱫᱩᱣᱟᱹ ᱤᱧ ᱵᱟᱵᱟ ᱦᱚᱸ ᱩᱱᱤ ᱜᱮᱢ ᱟᱹᱜᱩ ᱠᱮᱫᱮᱭᱟ᱾ ᱟᱪᱪᱷᱟ᱾ ᱡᱟᱶᱟᱭ ᱱᱟᱭ ᱚᱸᱰᱮ ᱴᱷᱮᱡ ᱜᱮ, ᱢᱟᱞᱮ ᱯᱮᱲᱟᱜᱼᱟ᱾ ᱚᱱᱟ ᱩᱱ ᱦᱤᱞᱳᱜ ᱠᱷᱚᱡ ᱞᱮ ᱯᱮᱲᱟᱭᱮᱱᱟ, ᱵᱟᱠᱷᱟᱡ ᱵᱟᱝ, ᱪᱮᱫ ᱦᱚᱸ ᱵᱟᱝ᱾ ᱟᱪᱪᱷᱟ, ᱞᱟᱹᱭ ᱢᱮᱥᱮ, ᱦᱳᱭ᱾ ᱟᱢ ᱫᱚ ᱪᱮᱫ ᱠᱚᱢ ᱪᱤᱠᱟᱹ ᱵᱟᱲᱟᱭᱟ? ᱤᱧ? ᱦᱳᱭ᱾ ᱪᱤᱠᱟᱹ ᱵᱟᱲᱟᱭ ᱜᱤᱭᱟᱹᱧ᱾ ᱪᱮᱫ ᱠᱚ? ᱯᱮᱱᱴ ᱠᱚᱧ ᱦᱚᱨᱚᱜ ᱵᱟᱲᱟᱭᱟ᱾ ᱮ, ᱠᱟᱹᱢᱤ᱾ ᱚ, ᱠᱟᱹᱢᱤ, ᱤᱧ ᱫᱚ ᱢᱮᱱᱫᱟ ᱪᱮᱫ ᱠᱚᱢ ᱪᱤᱠᱟᱹ ᱵᱟᱲᱟᱭᱟ? ᱠᱟᱹᱢᱤ ᱫᱚ ᱡᱚᱛᱚᱧ ᱠᱟᱹᱢᱤᱭᱟ᱾ ᱥᱟᱱᱟᱢᱟᱜ᱾ ᱫᱤᱱ ᱢᱟᱱᱤᱧ ᱜᱤᱛᱤᱡ ᱠᱚᱜᱼᱟ᱾ ᱵᱟᱲᱟᱭᱟᱢ? ᱮᱱᱟ ᱤᱧ ᱫᱚ ᱪᱟᱹᱠᱨᱤᱧ ᱧᱟᱢ ᱠᱟᱜᱼᱟ᱾ ᱠᱩᱠᱢᱩ ᱛᱮ, ᱥᱟᱹᱨᱤᱱᱟᱜ ᱫᱚ ᱵᱟᱝ᱾ ᱠᱩᱠᱢᱩ ᱛᱮ ᱪᱟᱹᱠᱨᱤᱧ ᱧᱟᱢ ᱟᱠᱟᱫᱼᱟ, ᱞᱟᱹᱭᱟᱢ ᱠᱟᱹᱱᱟᱹᱧ᱾ ᱠᱩᱠᱢᱩ ᱛᱮ ᱪᱟᱹᱠᱨᱤᱧ ᱧᱟᱢ ᱟᱠᱟᱫᱼᱟ, ᱢᱟᱱᱮ ᱱᱟᱦᱟᱜ ᱚᱱᱮ ᱚᱱᱟᱨᱮ ᱪᱮᱫ ᱱᱩᱠᱨᱤ ᱠᱚ ᱢᱮᱛᱟᱜ ᱠᱟᱱᱟ, ᱚᱱᱮ ᱡᱟᱦᱟᱸ ᱵᱟᱥᱛᱤ ᱨᱮ ᱥᱮᱸᱜᱮᱞ ᱞᱟᱜᱟᱜᱼᱟ, ᱥᱮᱸᱜᱮᱞ ᱞᱟᱜᱟᱣ ᱞᱮᱱᱠᱷᱟᱱ ᱚᱱᱮ ᱱᱟᱦᱟᱜ ᱜᱟᱹᱰᱤ ᱯᱚᱪᱚᱨ ᱵᱟᱞᱟ ᱜᱟᱹᱰᱤ ᱠᱚ ᱯᱷᱳᱱ ᱟᱠᱚᱣᱟ, ᱟᱫᱚ ᱦᱳᱭ᱾ ᱚᱱᱟ ᱠᱚ ᱯᱚᱪᱚᱨ ᱤᱬᱤᱡᱟ ᱵᱟᱝ? ᱟᱪᱪᱷᱟ᱾ ᱦᱳᱭ, ᱚᱱᱟᱨᱮ ᱠᱟᱹᱢᱤᱧ ᱧᱟᱢ ᱟᱠᱟᱫ ᱤᱧ ᱫᱚ᱾ ᱟᱫᱚ ᱚᱱᱟ ᱫᱚᱢ ᱪᱤᱠᱟᱹᱜ ᱠᱟᱱᱟ? ᱵᱚᱞᱚᱜ ᱠᱟᱱᱟ? ᱵᱟᱝ, ᱵᱟᱹᱧ ᱵᱚᱞᱚᱜ ᱠᱟᱱᱟ᱾ ᱛᱚᱵᱮ? ᱟᱨ ᱟᱢ ᱫᱚ ᱪᱮᱫ ᱚᱱᱟ ᱵᱷᱩᱜᱟᱹᱜ ᱨᱮ, ᱚᱱᱟ ᱨᱮ ᱵᱚᱞᱚ ᱠᱟᱛᱮ ᱤᱧ ᱫᱚᱧ ᱚᱞᱚᱜᱼᱟ? ᱮᱭᱟ, ᱟᱢᱮᱢ ᱢᱮᱱᱫᱟ ᱚᱱᱟ ᱵᱷᱤᱛᱨᱤ ᱨᱮ, ᱟᱫᱚ ᱚᱱᱟᱛᱤᱧ ᱠᱩᱞᱤᱭᱮᱫ ᱢᱮᱭᱟ᱾ ᱮᱱᱟ ᱢᱟᱱᱮᱧ ᱞᱟᱹᱭᱟᱢ ᱠᱟᱱᱟ, ᱱᱩᱠᱨᱤ ᱠᱟᱱᱟᱞᱮ᱾ ᱡᱚᱠᱷᱚᱱ ᱢᱤᱫᱴᱟᱝ ᱵᱟᱥᱛᱤ ᱨᱮ ᱥᱮᱸᱜᱮᱞ ᱞᱟᱜᱟᱣᱱᱟ, ᱟᱞᱮᱨᱮᱱ ᱠᱳᱢᱯᱟᱱᱤ ᱯᱷᱳᱱ ᱠᱟᱜ, ᱤᱫᱽᱨᱚ ᱯᱚᱛᱮ ᱱᱚᱝ ᱢᱟᱞᱟ, ᱤᱫᱽᱨᱚ ᱵᱟᱥᱛᱤ ᱱᱚᱝ ᱟᱜ ᱞᱟᱜᱟᱣ ᱱᱮ, ᱤᱫᱽᱨᱚ ᱪᱟᱲᱜᱟ ᱱᱮ ᱞᱟᱹᱭ ᱱᱟ ᱠᱟ᱾ ᱤᱝᱞᱤᱥ ᱛᱮ ᱨᱚᱲ ᱠᱮᱫᱟ, ᱤᱧ ᱦᱚᱸ ᱵᱟᱹᱧ ᱵᱩᱡᱷᱟᱹᱣ ᱞᱮᱫᱟ᱾ ᱞᱟᱹᱭ ᱢᱟ ᱜᱟᱹᱰᱤ ᱠᱚ ᱪᱟᱞᱟᱣ ᱠᱮᱫ ᱠᱷᱟᱱ ᱢᱟᱨ ᱤᱧ ᱦᱚᱸ ᱫᱟᱹᱲ ᱤᱫᱤ᱾ ᱫᱟᱹᱲ ᱤᱫᱤ ᱠᱤᱫᱟᱹᱧ, ᱞᱟᱹᱭᱟᱢ ᱠᱟᱱᱟ, ᱦᱟᱸᱰᱮ ᱥᱮᱱ ᱠᱟᱛᱮ ᱢᱟ ᱞᱟᱹᱭᱟᱢ ᱠᱟᱱᱟ, ᱥᱮᱸᱜᱮᱞ ᱞᱟᱜᱟᱣ ᱠᱟᱱᱟ ᱵᱟᱹᱲᱤᱭᱟᱹ᱾ ᱯᱟᱭᱮᱯ ᱤᱧ ᱚᱨ ᱛᱩᱫ ᱠᱮᱫᱟ ᱟᱨ ᱯᱚᱪᱚᱨ ᱤᱬᱤᱡ ᱫᱟᱹᱧ, ᱵᱟᱹᱲᱤᱭᱟᱹ ᱛᱤᱧ ᱯᱚᱪᱚᱨ ᱫᱟ᱾ ᱯᱚᱪᱚᱨ ᱤᱬᱤᱡ ᱵᱟᱝ ᱤᱬᱤᱡᱚᱜ ᱠᱟᱱ ᱠᱷᱟᱱ ᱟᱨᱦᱚᱸ ᱠᱟᱸᱛ ᱨᱮᱧ ᱫᱮᱡ ᱮᱱᱟ, ᱟᱨᱦᱚᱸ ᱚᱸᱰᱮ ᱠᱷᱚᱱ ᱯᱚᱪᱚᱨᱟᱜ ᱠᱟᱱᱟ ᱵᱚᱞᱮ᱾ ᱵᱟᱹᱲᱤᱭᱟᱹ ᱛᱤᱧ ᱯᱚᱪᱚᱨᱟᱜ ᱠᱟᱱᱟ, ᱚᱠᱟ ᱞᱮᱠᱟ ᱰᱷᱟᱹᱣ ᱠᱟᱛᱮ ᱡᱩᱞ ᱦᱮᱡ ᱮᱱᱟ, ᱞᱮᱠᱟ ᱰᱷᱩᱯ ᱠᱟᱛᱮ ᱱᱚᱛᱮ ᱨᱤᱧ ᱧᱩᱨ ᱮᱱᱟ᱾ ᱫᱮᱭᱟ ᱥᱮᱫ ᱨᱤᱧ ᱧᱩᱨ ᱮᱱᱟ, ᱚᱠᱟᱨᱤᱧ ᱧᱩᱨ ᱟᱠᱟᱱᱟ, ᱞᱟᱹᱭᱟᱢ ᱠᱟᱱᱟ, ᱦᱟᱸᱰᱮ ᱪᱟᱹᱣᱠᱤ ᱠᱷᱚᱱ ᱚᱱᱮ ᱚᱛ ᱤᱧ ᱧᱩᱨ ᱟᱠᱟᱱ᱾ ᱦᱟᱸᱰᱮ ᱢᱟ ᱧᱮᱞᱮᱫ ᱠᱚ ᱥᱚᱸᱜᱮ ᱛᱮᱞᱮ ᱜᱤᱛᱤᱡ ᱵᱟᱲᱟ ᱟᱠᱟᱱ ᱛᱟᱦᱮᱸᱫ᱾ ᱪᱤᱞᱤ ᱠᱚ ᱟᱞᱮ ᱨᱮᱱ ᱮᱱᱛᱮ ᱥᱟᱱᱟᱢ ᱦᱚᱲ, ᱩᱱᱠᱩ ᱢᱟ ᱠᱚ ᱠᱚᱴᱟ ᱥᱟᱯᱷᱟᱜ ᱠᱟᱱ, ᱡᱚᱛᱚᱧ ᱯᱚᱪᱚᱨ ᱞᱚᱦᱚᱫ ᱪᱟᱵᱟᱣ ᱟᱠᱟᱫ ᱠᱚ᱾ ᱚᱠᱟᱨᱮ ᱪᱮᱫ ᱵᱟᱥᱛᱤ ᱞᱟᱜᱟᱜ ᱠᱟᱱᱟ, ᱚᱸᱰᱮ ᱠᱩᱠᱢᱩ ᱛᱮ ᱚᱸᱰᱮ ᱫᱟᱜ ᱤᱧ ᱯᱚᱪᱚᱨᱚᱜ ᱠᱟᱱᱟ, ᱩᱱᱠᱩᱧ ᱯᱚᱪᱚᱨ ᱞᱚᱦᱚᱫ ᱪᱟᱵᱟᱣ ᱟᱠᱟᱫ ᱠᱚᱣᱟ᱾ ᱟᱢ? ᱦᱮᱸ, ᱟᱨ ᱤᱧ ᱦᱚᱸ ᱯᱮᱱᱴ ᱢᱟᱧ ᱧᱮᱞᱮᱫ ᱠᱟᱱ ᱚᱫᱟ᱾ ᱚᱱᱠᱟᱱᱟᱜ ᱵᱚᱱ ᱠᱟᱹᱢᱤ ᱠᱟᱱᱟ᱾ ᱪᱟᱹᱠᱨᱤ ᱠᱟᱹᱱᱟᱹᱧ ᱵᱚᱞᱮ᱾ ᱪᱮᱫ ᱚᱠᱟᱨᱮ ᱵᱟᱥᱛᱤ ᱞᱟᱜᱟᱣ ᱠᱟᱱᱟ, ᱱᱚᱰᱮᱧ ᱢᱚᱥᱛᱤ ᱟᱠᱟᱫ ᱤᱧ ᱢᱟ᱾ ᱩᱱᱠᱩ ᱭᱟ ᱞᱟᱹᱭᱟ ᱵᱮᱰᱚᱨ ᱠᱩᱠᱢᱩ ᱜᱮ ᱥᱟᱹᱨᱤᱭᱟᱜ ᱱᱟ, ᱥᱟᱹᱨᱤᱱᱟᱜ, ᱥᱟᱹᱨᱤᱱᱟᱜ ᱱᱟ᱾ ᱦᱟᱸᱰᱮ ᱛᱮ ᱫᱟᱜ ᱤᱧ ᱯᱚᱪᱚᱨ ᱠᱟᱱ, ᱚᱸᱰᱮ ᱠᱚ ᱞᱚᱦᱚᱫ ᱠᱟᱱᱟ᱾ ᱟᱪᱪᱷᱟ, ᱟᱸᱡᱚᱢ ᱢᱮ᱾ ᱦᱳᱭ᱾ ᱟᱫᱚ ᱟᱢ ᱱᱤᱛᱚᱜ ᱠᱚ ᱪᱮᱫ ᱠᱚᱢ ᱠᱟᱹᱢᱤᱭᱟ? ᱠᱟᱹᱢᱤᱭᱟᱹᱧ ᱡᱚᱛᱚᱣᱟᱜ᱾ ᱟᱪᱪᱷᱟ, ᱟᱢᱟᱜ ᱧᱩᱛᱩᱢ ᱞᱟᱹᱭ ᱞᱮᱢ᱾ ᱤᱧᱟᱹᱜ ᱧᱩᱛᱩᱢ? ᱦᱳᱭ᱾ ᱮᱭᱟ, ᱢᱟᱲᱟᱝ ᱢᱟ ᱧᱩᱛᱩᱢ ᱢᱟ ᱵᱟᱢ ᱠᱩᱞᱤ ᱞᱤᱫᱤᱧᱟ᱾ ᱟᱫᱚ ᱱᱤᱛᱚᱜ ᱮᱢ ᱠᱩᱞᱤᱭᱤᱫᱤᱧᱟ ᱪᱮᱫᱟᱜ? ᱟᱭᱳ ᱦᱚᱲᱟᱜ ᱫᱚ ᱱᱚᱜᱼᱚ ᱱᱚᱣᱟ ᱵᱟᱝ ᱴᱷᱤᱠ ᱛᱟᱠᱚᱣᱟ᱾ ᱪᱮᱫ? ᱮ, ᱱᱚᱣᱟ ᱵᱟᱯᱞᱟ ᱚᱲᱟᱜ ᱮᱢ ᱦᱤᱡᱩᱜ ᱠᱟᱱᱟ, ᱢᱚᱡᱽ ᱚᱠᱚᱡ ᱠᱚᱲᱟ ᱠᱚᱠᱚ ᱛᱟᱦᱮᱱᱟ, ᱫᱮ ᱱᱟᱦᱟᱜ ᱞᱮᱸᱡᱮᱨᱤᱧ ᱱᱟᱹᱠᱤᱡ ᱠᱚᱣᱟ, ᱵᱟᱹᱲᱦᱤᱭᱟᱹ ᱛᱮ ᱛᱟᱞᱟᱨᱤᱧ ᱦᱚᱨᱟᱥᱤ ᱠᱚᱜᱼᱟ᱾ ᱱᱮᱛᱟᱨ ᱠᱚ ᱠᱩᱲᱤ ᱜᱤᱫᱽᱨᱟᱹ ᱥᱴᱟᱭᱤᱞ, ᱵᱟᱹᱲᱦᱤᱭᱟᱹ ᱥᱴᱟᱭᱤᱞ, ᱱᱚᱰᱮ ᱫᱚ ᱥᱤᱢ ᱫᱷᱟᱲᱟ ᱞᱮᱠᱟ ᱯᱚᱠ ᱯᱚᱠᱚ᱾ ᱪᱮᱫ ᱥᱴᱟᱭᱤᱞ ᱦᱩᱭᱱᱟ ᱱᱚᱣᱟ ᱫᱚ? ᱟᱫᱚ ᱪᱮᱫ ᱪᱤᱠᱟᱹᱭᱮᱱᱟ? ᱟᱢᱟᱜ ᱫᱚ ᱪᱮᱫ ᱪᱤᱠᱟᱹᱭᱮᱱᱟ? ᱮᱭᱟ, ᱤᱧ ᱵᱟᱵᱟ ᱡᱚᱢ ᱛᱮ ᱡᱟᱦᱟᱸ ᱞᱮᱠᱟ ᱜᱤᱧ ᱥᱟᱯᱲᱟᱜᱼᱟ, ᱟᱫᱚ ᱟᱢᱟᱜ ᱫᱚ ᱪᱮᱫ? ᱟᱢ ᱵᱟᱵᱟᱢ ᱡᱚᱢ ᱫᱟ? ᱦᱳᱭ᱾ ᱦᱮᱸ, ᱛᱚ ᱩᱱᱤ ᱜᱮ ᱟᱨᱡᱟᱣ ᱫᱟ ᱵᱟᱝ? ᱤᱧ ᱦᱚᱸ ᱤᱧ ᱵᱟᱵᱟᱧ ᱡᱚᱢ ᱫᱟ᱾ ᱪᱮᱫ ᱮᱢ ᱢᱮᱱᱟ ᱵᱟᱹᱭ? ᱠᱩᱲᱤ ᱜᱤᱫᱽᱨᱟᱹ ᱱᱮᱛᱟᱨ ᱞᱟᱹᱭᱟᱢ ᱠᱟᱹᱱᱟᱹᱧ, ᱡᱤᱱᱥ ᱯᱮᱱᱴ ᱠᱚ ᱦᱚᱨᱚᱜᱟ, ᱱᱚᱰᱮ ᱵᱷᱩᱜᱟᱹᱜ, ᱱᱚᱰᱮ ᱵᱷᱩᱜᱟᱹᱜ, ᱱᱚᱰᱮ ᱵᱷᱩᱜᱟᱹᱜ, ᱱᱚᱰᱮ ᱵᱷᱩᱜᱟᱹᱜ, ᱱᱚᱰᱮ ᱫᱚ ᱵᱟᱝᱟ, ᱫᱟᱱᱟᱝ ᱜᱮᱭᱟ ᱱᱚᱰᱮ ᱫᱚ᱾ ᱞᱟᱹᱭᱟᱢ ᱠᱟᱱ ᱫᱤᱱ ᱫᱤᱱ ᱛᱮ ᱠᱷᱟᱹᱞᱤ ᱠᱟᱜᱚᱡᱽ ᱠᱚ ᱞᱟᱴᱷᱟ ᱡᱚᱱᱟ ᱟᱨ ᱠᱚ ᱢᱮᱱᱟ ᱥᱴᱟᱭᱤᱞ ᱠᱟᱱ ᱛᱟᱞᱮᱭᱟ᱾ ᱠᱤᱪᱨᱤᱡ ᱜᱮ ᱵᱟᱠᱚ ᱦᱚᱨᱚᱜᱟ᱾ ᱟᱪᱪᱷᱟ, ᱞᱟᱹᱭ ᱢᱮ, ᱟᱢᱟᱜ ᱧᱩᱛᱩᱢ ᱪᱮᱫ ᱠᱟᱱᱟ? ᱞᱟᱹᱭ ᱢᱮ᱾ ᱤᱧᱟᱹᱜ ᱧᱩᱛᱩᱢ? ᱦᱳᱭ, ᱦᱳᱭ᱾ ᱤᱧᱟᱹᱜ ᱧᱩᱛᱩᱢ ᱫᱚ ᱟᱹᱰᱤ ᱡᱟᱹᱨᱩᱲ ᱜᱮᱭᱟ᱾ ᱦᱳᱭ, ᱦᱳᱭ, ᱞᱟᱹᱭ ᱢᱮ᱾ ᱪᱮᱫ ᱠᱟᱱᱟ? ᱤᱧᱟᱹᱜ ᱧᱩᱛᱩᱢ ᱡᱷᱟᱞᱢᱩᱱᱤ᱾ ᱡᱷᱟᱞᱢᱩᱱᱤ? ᱮᱱ ᱟᱢᱟᱜ ᱧᱩᱛᱩᱢ ᱛᱮᱠᱚ ᱱᱟᱥᱛᱟᱜ ᱠᱟᱱᱟ ᱥᱮ ᱪᱮᱫ? ᱮ, ᱡᱷᱟᱞᱢᱩᱱᱤ ᱫᱚ ᱵᱟᱝᱟ, ᱡᱷᱚᱞᱢᱩᱱᱤ᱾ ᱦᱩᱨ, ᱟᱫᱚᱧ ᱢᱮᱱᱫᱟ ᱟᱹᱞᱩ ᱪᱚᱯ ᱠᱚ ᱭᱟ ᱵᱟᱠᱚ ᱧᱩᱛᱩᱢ ᱞᱮᱫ ᱛᱤᱧᱟ᱾ ᱡᱷᱟᱞᱢᱩᱱᱤ᱾ ᱢᱟᱱᱮ ᱡᱷᱚᱞᱢᱩᱞᱤ᱾ ᱦᱳᱭ᱾ ᱤᱧᱟᱹᱜ ᱫᱚ ᱵᱟᱲᱟᱭ ᱜᱮᱭᱟ ᱯᱮ ᱵᱟᱝᱟ? ᱟᱢᱟᱜ ᱫᱚ ᱪᱮᱫ? ᱥᱟᱲ ᱯᱚᱴᱚ᱾ ᱦᱮᱸ? ᱥᱟᱲ ᱯᱚᱴᱚ᱾ ᱰᱮ ᱰᱮ ᱜᱤᱫᱽᱨᱟᱹᱢ ᱧᱮᱞᱚᱜ ᱠᱟᱱᱟ, ᱛᱟᱣᱟᱜ ᱢᱮᱭᱟ ᱱᱟᱦᱟᱜ ᱵᱟᱨ ᱯᱮ ᱥᱚᱰᱚᱜ᱾ ᱛᱚᱵᱮ ᱢᱮᱫ ᱫᱟᱜ ᱵᱟᱝ ᱠᱟᱛᱮ ᱞᱮᱱᱟ ᱥᱩᱱᱩᱡ ᱡᱚᱨᱚᱜ ᱛᱟᱢᱟ ᱪᱤᱰᱩ ᱪᱚᱰᱚᱜ᱾ ᱫᱟᱭᱟ, ᱤᱧᱟᱹᱜ ᱜᱮ ᱡᱚᱨᱚᱜ ᱠᱟᱱ᱾ ᱟᱪᱪᱷᱟ, ᱮ ᱱᱟ ᱵᱟᱲᱟᱭᱟᱢ, ᱤᱧ ᱫᱚ ᱞᱟᱹᱭᱟᱢ ᱠᱟᱹᱱᱟᱹᱧ, ᱟᱭᱢᱟ ᱰᱷᱮᱨ ᱴᱚᱭᱞᱮᱴ ᱢᱮᱱᱟᱜ ᱛᱤᱧᱟᱹ᱾ ᱪᱮᱫ? ᱴᱚᱭᱞᱮᱴ᱾ ᱚᱱᱟ ᱫᱚ ᱪᱮᱫ ᱠᱚ ᱢᱮᱛᱟᱜᱼᱟ? ᱴᱚᱭᱞᱮᱴ ᱫᱚ ᱵᱟᱝᱟ, ᱴᱟᱭᱞᱮᱴ, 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 ᱴᱟᱭᱞᱮᱴ᱾ ᱟᱢ ᱫᱚ ᱯᱟᱲᱦᱟᱜ ᱠᱚᱢ ᱵᱟᱰᱟᱭ ᱜᱮᱭᱟ ᱥᱮ ᱵᱟᱝᱟ? ᱵᱟᱲᱟᱭ᱾ ᱵᱟᱰᱟᱭᱟ? ᱦᱚᱸ᱾ ᱪᱮᱫ ᱞᱮᱠᱟᱢ ᱵᱟᱰᱟᱭᱟ? ᱜᱟᱨᱚ ᱠᱟ ᱜᱟᱨᱚ, ᱜᱟᱨᱚ ᱫᱩᱱᱤ ᱵᱟᱭ ᱤᱡ, ᱜᱟᱨᱚ ᱛᱮᱭᱟ ᱜᱟᱯᱟᱭ ᱤᱡ, ᱜᱟᱨᱚ ᱪᱚᱠ 18 ᱞᱮ ᱤᱡ, ᱜᱟᱨᱚ ᱫᱷᱟᱱ ᱢᱤᱫ ᱢᱟᱹᱱ ᱟᱵᱟᱫᱮ ᱤᱡ᱾ ᱦᱚᱸ᱾ ᱵᱩᱡᱽ ᱠᱮᱜᱼᱟᱢ? ᱱᱚᱣᱟ ᱫᱚ ᱚᱠᱟ ᱞᱮᱠᱟᱱᱟᱜ ᱯᱟᱲᱦᱟᱣ? ᱮᱱᱟ, ᱱᱚᱣᱟ ᱫᱚ ᱟᱱᱫᱷᱨᱟ ᱯᱨᱚᱫᱮᱥ ᱨᱮ ᱯᱟᱲᱦᱟᱜ ᱠᱟᱱᱟ, ᱚᱸᱰᱮ ᱫᱚ ᱴᱤᱪᱟᱨ ᱦᱚᱸ ᱡᱚᱛᱚ ᱦᱚᱲ ᱠᱚ ᱟᱱᱫᱷᱨᱟ ᱜᱮᱭᱟ᱾ ᱦᱮᱸ, ᱢᱤᱫ ᱫᱤᱱ ᱢᱟ ᱞᱟᱭᱤᱱ ᱫᱟᱹᱲ ᱠᱮᱫ, ᱞᱟᱹᱭᱟᱢ ᱠᱟᱱᱟ ᱵᱳᱨᱰ ᱨᱮ, ᱵᱟᱝ ᱞᱟᱹᱭᱟᱢ ᱠᱟᱱᱟ, ᱵᱳᱨᱰ ᱢᱟ ᱪᱤᱞᱤ ᱪᱚᱭ ᱠᱩᱢᱵᱽᱲᱩ ᱤᱫᱤ ᱠᱮᱫ ᱛᱟᱞᱮ ᱠᱞᱟᱥ ᱨᱮᱭᱟᱜ ᱢᱟ᱾ ᱪᱮᱫ ᱠᱚ ᱪᱤᱠᱟ ᱠᱮᱫᱟ, ᱵᱟᱨᱦᱮ ᱨᱮ ᱢᱤᱫᱴᱮᱱ ᱵᱤᱛᱠᱤᱱ ᱠᱚ ᱛᱚᱞ ᱟᱠᱟᱫᱮ ᱛᱟᱦᱮᱸᱫ, ᱩᱱᱤ ᱢᱚᱦᱟᱥᱚᱭ ᱦᱚᱸ ᱛᱤᱭᱳᱜ ᱟᱫᱮᱨ ᱠᱮᱫᱮ᱾ ᱢᱮᱱ ᱠᱮᱫᱟᱭ ᱪᱮᱫ, ᱱᱚᱣᱟ ᱵᱳᱨᱰ ᱦᱚᱸ ᱦᱮᱸᱫᱮ ᱜᱮᱭᱟ, ᱱᱩᱭᱟᱜ ᱞᱟᱡ ᱦᱚᱸ ᱦᱮᱸᱫᱮ ᱜᱮᱭᱟ, ᱱᱩᱭᱟᱜ ᱞᱟᱡ ᱨᱮᱜᱮ ᱚᱞ ᱯᱮ᱾ ᱟᱫᱚ ᱤᱧ ᱦᱚᱸᱧ ᱡᱩᱞᱩᱝ ᱠᱟᱱᱟ, ᱵᱚᱞᱮᱧ ᱚᱞ ᱠᱟᱱᱟ, ᱚᱞ ᱫᱟᱹᱧ, ᱚᱞ ᱫᱟᱹᱧ, ᱧᱤᱫᱟᱹ ᱞᱮ ᱯᱟᱲᱦᱟᱜ ᱠᱟᱱ, ᱞᱟᱭᱤᱱ ᱢᱟ ᱟᱫ ᱮᱱ, ᱵᱤᱫᱷᱩ ᱢᱟᱭᱟ ᱚᱞ ᱚᱞ ᱛᱮ ᱯᱤᱞᱥᱤᱱ ᱢᱟᱧ ᱚᱞ ᱟᱫ ᱠᱮᱫ ᱠᱚᱣᱟ ᱥᱮ ᱪᱟᱞᱟᱣ ᱮᱱ᱾ ᱩᱱ ᱠᱷᱚᱱ ᱵᱟᱹᱜᱤ ᱠᱮᱫᱟᱹᱧ, ᱵᱟᱹᱧ ᱯᱟᱲᱦᱟᱜᱼᱟ᱾ ᱵᱟᱢ ᱯᱟᱲᱦᱟᱣ ᱞᱮᱱᱟ? ᱵᱟᱹᱧ ᱯᱟᱲᱦᱟᱣ ᱞᱮᱱᱟ᱾ ᱛᱚᱵᱮ ᱱᱤᱛᱚᱜ ᱫᱚ ᱪᱮᱫ ᱮᱢ ᱪᱤᱠᱟᱭᱮᱫᱟ? ᱱᱤᱛᱚᱜ ᱫᱚ ᱚᱱᱮ ᱠᱩᱲᱤ ᱠᱚᱧ ᱯᱚᱴᱟᱣ ᱵᱟᱲᱟᱭᱮᱫ ᱠᱚᱣᱟ᱾ ᱦᱮᱸ? ᱠᱩᱲᱤ ᱠᱚᱧ ᱯᱚᱴᱟᱣ ᱵᱟᱲᱟᱭᱮᱫ ᱠᱚᱣᱟ᱾ ᱟᱢ ᱦᱚᱸᱢ ᱨᱚᱦᱚᱲ ᱜᱮ ᱠᱷᱟᱡ ᱯᱚᱴᱟᱣ ᱢᱮᱭᱟ, ᱟᱨᱦᱚᱸᱢ ᱦᱟᱨᱟ ᱧᱚᱜᱚᱜᱼᱟ᱾ ᱡᱚᱠᱷᱚᱱ ᱫᱟᱨᱮ ᱦᱟᱨᱟᱜ ᱠᱟᱱᱟ, ᱟᱨ ᱟᱢ ᱫᱚ ᱪᱮᱫ ᱠᱩᱲᱤ ᱜᱤᱫᱽᱨᱟᱹ ᱠᱟᱱᱟ, ᱵᱟᱢ ᱦᱟᱨᱟᱜᱼᱟ? ᱢᱮᱱᱠᱷᱟᱱ ᱱᱩᱭ ᱢᱟᱧ ᱫᱚᱦᱚ ᱢᱟᱧ ᱫᱚᱦᱚᱭᱮ ᱜᱮᱭᱟ, ᱟᱨᱦᱚᱸᱧ ᱵᱷᱟᱵᱽᱱᱟᱜ ᱠᱟᱱᱟ, ᱱᱩᱭ ᱦᱚᱸ ᱰᱮᱜ ᱰᱮᱜ, ᱤᱧ ᱦᱚᱸ ᱰᱮᱜ ᱰᱮᱜ, ᱜᱤᱫᱽᱨᱟᱹ ᱭᱟ ᱛᱤᱱ ᱛᱤᱛᱤ ᱠᱚ ᱡᱚᱱᱚᱢᱚᱜ ᱛᱟᱹᱞᱤᱧᱟ᱾ ᱟᱹᱞᱤᱧ ᱨᱮᱱ ᱜᱤᱫᱽᱨᱟᱹ ᱠᱚ ᱡᱚᱱᱚᱢᱚᱜᱼᱟ, ᱞᱟᱹᱭ ᱟᱠᱚ, ᱱᱚᱜᱼᱚ ᱱᱚᱝᱠᱟ ᱠᱚ ᱛᱟᱲᱟᱢ ᱵᱟᱲᱟᱭᱟ᱾ ᱛᱤᱛᱮ ᱢᱩᱥᱠᱤᱞᱮᱢ ᱟᱹᱭᱠᱟᱹᱣᱟ᱾ ᱯᱩᱞᱤᱥ ᱱᱩᱠᱨᱤ ᱵᱟᱝ ᱠᱟᱛᱮ ᱞᱟᱹᱭ ᱟᱠᱚ, ᱫᱷᱟᱲᱟ ᱜᱮᱨ ᱠᱚ ᱪᱮᱫᱟ᱾ ᱵᱟᱭ ᱪᱮᱫᱟ? ᱯᱚᱭᱥᱟ ᱚᱠᱟ ᱨᱮᱠᱚ ᱫᱚᱦᱚᱭᱮᱫᱟ? ᱱᱚᱜᱼᱚ ᱱᱚᱰᱮ ᱠᱚ ᱫᱚᱦᱚᱭᱮᱫᱟ, ᱟᱫᱚ ᱯᱚᱠᱮᱴ ᱢᱟᱨ ᱵᱟᱭ ᱪᱮᱫᱟ? ᱜᱮᱨ ᱩᱰᱩᱠᱟᱭ᱾ ᱥᱴᱮᱥᱚᱱ ᱨᱮ ᱵᱟᱭ ᱛᱟᱦᱮᱱᱟ᱾ ᱢᱮᱱᱠᱷᱟᱱ ᱟᱞᱟᱝ ᱞᱟᱝ ᱡᱩᱨᱤ ᱯᱟᱹᱨᱤ ᱞᱮᱱᱠᱷᱟᱱ ᱜᱮᱨᱮᱱᱴᱤ ᱠᱟᱱᱟ, ᱞᱟᱹᱭᱟᱢ ᱠᱟᱱᱟ, ᱟᱞᱟᱝ ᱨᱮᱱ ᱜᱤᱫᱽᱨᱟᱹ ᱯᱷᱩᱴᱵᱚᱞ ᱞᱮᱠᱟ ᱞᱮᱸᱜᱟ ᱜᱩᱲᱫᱟᱹᱣ ᱠᱟᱛᱮ ᱠᱚ ᱧᱤᱨ ᱩᱰᱩᱠᱚᱜᱼᱟ᱾ ᱮᱭᱟ, ᱟᱨ ᱪᱤᱠᱟᱹᱛᱮᱢ ᱵᱟᱲᱟᱭ ᱠᱮᱫᱟ ᱡᱩᱨᱤ ᱯᱟᱹᱨᱤ ᱟᱞᱟᱝ? ᱟᱢ ᱴᱷᱮᱱ ᱡᱟᱶᱟᱭᱚᱜ ᱞᱟᱹᱜᱤᱫ? ᱵᱟᱝᱟ᱾ ᱵᱟᱝ? ᱤᱧ ᱴᱷᱮᱱ ᱡᱟᱶᱟᱭᱚᱜ? ᱟᱨ ᱵᱟᱝᱠᱷᱟᱱ ᱫᱚ ᱵᱟᱹᱧ ᱡᱟᱶᱟᱭᱚᱜᱼᱟ᱾ ᱮᱭᱟ, ᱥᱟᱱᱟᱢ ᱦᱚᱲ ᱠᱚ ᱵᱟᱹᱦᱩ ᱡᱚᱱᱟ ᱟᱨ ᱟᱢ ᱫᱚᱢ ᱡᱟᱶᱟᱭᱚᱜᱼᱟ? ᱵᱟᱝᱟ, ᱵᱟᱵᱟ ᱦᱚᱲ ᱠᱚ ᱡᱟᱶᱟᱭᱚᱜᱼᱟ᱾ ᱵᱟᱝᱟ ᱥᱮ? ᱟᱭᱳ ᱦᱚᱲ ᱫᱚᱠᱚ ᱵᱟᱹᱦᱩᱜᱼᱟ᱾ ᱵᱟᱝᱟ᱾ ᱟᱢ ᱜᱮ ᱞᱟᱹᱭ ᱢᱮ, ᱟᱪᱪᱷᱟ, ᱡᱚᱠᱷᱚᱱ ᱤᱧ ᱟᱢᱤᱧ ᱫᱚᱦᱚ ᱢᱮᱭᱟ, ᱟᱢᱤᱧ ᱵᱟᱯᱞᱟ ᱢᱮᱭᱟ, ᱟᱢ ᱜᱚᱜᱚ ᱫᱚ ᱪᱤᱞᱤᱧᱟ? ᱡᱟᱶᱟᱭ ᱢᱟᱭ᱾ ᱛᱚᱵᱮ ᱡᱟᱶᱟᱭ ᱱᱟᱹᱧ, ᱛᱚᱵᱮ ᱛᱷᱚᱨᱮ ᱡᱟᱶᱟᱭ ᱟᱹᱫᱤᱧᱟ᱾ ᱥᱟᱞᱟ ᱛᱚᱨ ᱢᱟᱭ ᱠᱮ ᱵᱮᱴᱤ᱾ ᱟᱞᱚᱢ ᱨᱟᱹᱜᱤ ᱦᱚᱪᱚᱧᱟ ᱥᱟᱞᱟ, ᱢᱩᱸᱦ ᱥᱩᱴᱩᱡ ᱠᱟᱨᱠᱮ ᱞᱚᱦᱚᱢ ᱠᱟᱨ ᱫᱮᱸᱜᱮ᱾ ᱟᱪᱪᱷᱟ, ᱟᱪᱪᱷᱟ, ᱦᱳᱭ᱾ ᱦᱮᱸ᱾ ᱛᱚᱵᱮ ᱟᱢ ᱫᱚᱢ ᱡᱟᱶᱟᱭᱚᱜᱼᱟ? ᱦᱳᱭ, ᱟᱫᱚ ᱡᱟᱶᱟᱭᱚᱜᱼᱟ᱾ ᱤᱧ ᱫᱚ ᱵᱟᱹᱧ ᱫᱚᱦᱚ ᱢᱮᱭᱟ᱾ ᱜᱤᱰᱤ ᱜᱚᱜ ᱠᱟᱹᱧᱟᱢ? ᱯᱚᱥᱟᱜᱚᱜ ᱟᱹᱧ ᱱᱟ᱾ ᱪᱮᱫ ᱛᱮ ᱞᱟᱦᱟᱛᱮ ᱚᱸᱰᱮᱧ ᱱᱟᱹᱭᱦᱟᱹᱨᱟᱱ ᱛᱟᱦᱮᱸᱫ, ᱵᱟᱨ ᱫᱤᱱ ᱜᱟᱱᱤᱧ ᱛᱟᱦᱮᱸ ᱞᱮᱱᱟ, ᱚᱸᱰᱮ ᱨᱚᱜᱽᱞᱟ ᱦᱟᱱᱦᱟᱨᱤᱧ ᱦᱚᱸ ᱢᱟᱱᱮ ᱥᱤᱢ ᱨᱮᱢ ᱤᱫᱤᱭᱟᱹᱧ ᱠᱟᱱ᱾ ᱨᱟᱸᱜᱟ ᱵᱟᱝ ᱥᱤᱢ ᱨᱮ ᱵᱚᱞᱮ ᱤᱫᱤᱭᱟᱹᱧ ᱠᱟᱱᱟ ᱥᱤᱢ ᱨᱮ᱾ ᱢᱮᱛᱟ ᱫᱤᱧᱟ ᱯᱮᱲᱟ ᱠᱚ ᱦᱮᱡ ᱮᱱᱟ, ᱟᱫᱚᱭ ᱢᱮᱛᱟ ᱫᱤᱧᱟ ᱥᱤᱢ ᱜᱚᱡᱮ ᱥᱮ ᱪᱤᱞᱤ ᱦᱮᱸᱫᱟ ᱡᱟᱶᱟᱭ ᱥᱤᱢ ᱜᱚᱡᱮ ᱵᱤᱱ᱾ ᱤᱧ ᱦᱚᱸ ᱚᱱᱠᱟ ᱠᱮᱫᱟ, ᱪᱮᱫ ᱜᱚ? ᱥᱤᱢ ᱡᱟᱶᱟᱭ᱾ ᱦᱟᱱᱮ ᱥᱤᱢ ᱡᱟᱶᱟᱭ᱾ ᱤᱧ ᱫᱚ ᱵᱚᱞᱮ ᱥᱤᱢ ᱡᱟᱶᱟᱭ ᱠᱟᱱᱟ ᱵᱚᱞᱮ᱾ 30 ᱜᱟᱱ ᱥᱟᱞᱟ ᱩᱱᱤ ᱥᱟᱞᱟ ᱤᱧ ᱫᱟᱬᱟ ᱠᱮᱫᱟ ᱥᱮ ᱪᱤᱠᱟ ᱠᱮᱫᱟ ᱥᱮ ᱪᱮᱫ ᱤᱧ ᱠᱟᱹᱢᱤ ᱠᱮᱫᱟ ᱥᱮ ᱥᱤᱢ ᱡᱟᱶᱟᱭ᱾ ᱫᱚᱥᱟᱨ ᱦᱤᱞᱳᱜ ᱟᱨᱦᱚᱸ ᱞᱟᱹᱭᱟᱢ ᱠᱟᱹᱱᱟᱹᱧ, ᱵᱩᱥᱩᱵ ᱚᱱᱠᱟ ᱜᱟᱹᱭ ᱵᱟᱹᱧ ᱮᱢᱟ ᱠᱚ ᱠᱟᱱᱟ, ᱩᱱᱤᱢ ᱨᱟᱸᱜᱟᱣ᱾ ᱜᱟᱹᱭ ᱡᱟᱶᱟᱭ ᱵᱩᱥᱩᱵ ᱮᱢᱟ ᱠᱚᱵᱮᱱ᱾ ᱪᱮᱫ ᱜᱚ? ᱜᱟᱹᱭ ᱡᱟᱶᱟᱭ, ᱜᱟᱹᱭ ᱴᱷᱮᱡ ᱦᱟᱱᱮ ᱟᱨᱦᱚᱸ᱾ ᱜᱟᱹᱭ ᱴᱷᱮᱡ ᱤᱫᱤ ᱟᱹᱧ ᱠᱟᱱ᱾ ᱪᱮᱫᱟᱜ ᱢᱮᱛᱟᱹᱧ ᱠᱟᱱᱟ ᱜᱟᱹᱭ ᱡᱟᱶᱟᱭ? ᱤᱧ ᱫᱚᱧ ᱜᱟᱹᱭ ᱡᱟᱶᱟᱭ ᱠᱟᱱᱟ ᱵᱚᱞᱮ᱾ ᱵᱟᱹᱧ ᱨᱟᱜᱟ, ᱵᱟᱹᱧ ᱨᱟᱜᱟ, ᱵᱟᱠᱷᱟᱡ ᱱᱩᱭ ᱵᱚᱛᱚᱨ ᱛᱮ ᱫᱟᱜᱟ᱾ ᱵᱟᱲᱟᱭᱟ? ᱪᱮᱫ? ᱤᱧ ᱛᱤᱱᱟᱹᱜ ᱤᱧ ᱫᱩᱞᱟᱹᱲᱮᱫ ᱢᱮᱭᱟ? ᱟᱢ ᱤᱧᱮᱢ ᱫᱩᱞᱟᱹᱲ ᱫᱤᱧᱟ? ᱪᱤᱞᱤ ᱱᱟᱠᱚ ᱵᱚᱞᱚᱭᱮᱱᱟ? ᱚᱱᱮ, ᱚᱱᱮ, ᱱᱚᱜᱼᱚᱭ, ᱱᱚᱜᱼᱚᱭ, ᱱᱚᱜᱼᱚᱭ᱾ ᱯᱷᱟᱭᱫᱟᱧ ᱢᱮᱱᱮᱫ, ᱟᱭ ᱜᱚ᱾ ᱟᱢ ᱫᱚ ᱮᱱᱟᱱ ᱠᱷᱚᱱ ᱢᱮᱛᱟᱢ ᱠᱟᱱᱟ ᱥᱮ? ᱮᱭᱟ, ᱢᱟᱲᱟᱝ ᱫᱚ ᱤᱧ ᱫᱚ ᱠᱟᱛᱷᱟ ᱵᱟᱢ ᱞᱟᱹᱭ ᱟᱠᱟᱫᱤᱧ᱾ ᱟᱨ ᱜᱷᱟᱱᱮ ᱜᱷᱟᱱᱮ ᱡᱚᱴᱮᱫ, ᱜᱷᱟᱱᱮ ᱜᱷᱟᱱᱮ ᱡᱚᱴᱮᱫ᱾ ᱰᱮᱫ ᱫᱚᱭ ᱰᱮᱫ, ᱰᱮᱫ ᱫᱚᱭ ᱰᱮᱫ ᱜᱮᱭᱟ, ᱨᱟᱸᱜᱟᱣ ᱫᱚ ᱟᱭᱢᱟ ᱰᱷᱮᱨ ᱢᱮᱱᱟᱜ ᱛᱟᱭᱟ᱾ ᱡᱟᱦᱟᱸ ᱴᱷᱮᱡ ᱜᱮᱢ ᱠᱚᱴᱮᱡ ᱠᱟᱱ, ᱦᱟᱹᱠᱤᱭᱟᱹ ᱯᱞᱮᱴ ᱱᱚᱢᱵᱚᱨ ᱠᱚᱴᱮᱡ᱾ ᱡᱷᱟᱲᱠᱷᱚᱸᱰ ᱨᱮᱭᱟᱜ ᱯᱞᱮᱴ ᱱᱚᱢᱵᱚᱨ ᱠᱟᱱᱟ, JH ᱴᱷᱮᱡ ᱜᱮᱢ ᱠᱚᱴᱮᱡ ᱠᱮᱫ ᱛᱤᱧ᱾ ᱵᱟᱢ ᱨᱟᱸᱜᱟᱜᱼᱟ? ᱟᱪᱪᱷᱟ, ᱟᱸᱡᱚᱢ ᱢᱮ᱾ ᱦᱮᱸ? ᱟᱢ ᱴᱷᱮᱡ ᱫᱚ ᱟᱨ ᱠᱩᱲᱤ ᱠᱚᱫᱚ ᱵᱟᱹᱱᱩᱜ ᱠᱚᱛᱮ? ᱢᱮᱱᱟᱜ ᱠᱚᱣᱟ᱾ ᱢᱮᱱᱟᱜ ᱠᱚᱣᱟ᱾ ᱮᱱᱟ ᱪᱮᱫ ᱞᱮᱠᱟ ᱤᱧ ᱴᱷᱮᱱ ᱡᱩᱫᱤ ᱟᱢᱮᱢ ᱡᱟᱶᱟᱭᱮᱱᱟ, ᱛᱚᱵᱮ? ᱤᱧ ᱛᱤᱱᱟᱹᱜ ᱠᱩᱲᱤᱧ ᱫᱩᱞᱟᱹᱲ ᱟᱠᱟᱫ ᱠᱚᱣᱟ, ᱥᱟᱱᱟᱢ ᱟᱞᱮ ᱚᱲᱟᱜ ᱤᱧ ᱥᱮᱴᱮᱨ ᱜᱚᱫ ᱟᱠᱟᱫ ᱠᱚᱣᱟ᱾ ᱟᱪᱪᱷᱟ᱾ ᱦᱚᱸ᱾ ᱟᱨ ᱵᱟᱫ ᱵᱟᱹᱠᱤ? ᱟᱨ ᱛᱤᱱᱟᱹᱜ ᱵᱟᱹᱧ ᱠᱩᱥᱤ ᱟᱠᱟᱫ ᱠᱚᱣᱟ, ᱩᱱᱠᱩ ᱫᱚ ᱚᱱᱟ ᱵᱟᱲᱜᱮ ᱞᱟᱛᱟᱨ ᱨᱮᱜᱤᱧ ᱯᱮᱴᱮᱨ ᱜᱚᱡ ᱟᱠᱟᱫ ᱠᱚᱣᱟ᱾ ᱦᱳᱭ, ᱤᱧ ᱫᱚ ᱵᱟᱹᱧ ᱪᱟᱞᱟᱜ ᱠᱟᱱᱟ ᱟᱢ ᱥᱚᱸᱜᱮ ᱫᱚ᱾ ᱨᱟᱹᱜᱤᱭᱮᱱᱟ, ᱨᱟᱹᱜᱤᱭᱮᱱᱟ᱾ ᱵᱟᱝ ᱟᱱᱩ, ᱵᱟᱝ ᱠᱚᱫᱚ ᱚᱠᱚᱭ ᱱᱟ ᱠᱚ ᱯᱮᱦᱮᱲ ᱯᱮᱯᱮᱲ ᱠᱮᱫᱮᱭᱟ ᱱᱚᱭ ᱜᱤᱫᱽᱨᱟᱹ ᱫᱚ᱾ ᱮ ᱯᱤ, ᱮ ᱥᱳᱱᱟ, ᱮ ᱢᱤᱨᱩ, ᱮ ᱜᱚᱫᱚ, ᱮ ᱱᱟᱱᱟ, ᱦᱟᱱᱦᱟᱨᱤ ᱨᱮᱱ ᱢᱟᱹᱭ, ᱦᱚᱧᱦᱟᱨᱤ ᱨᱮᱱ ᱵᱤᱴᱤ, ᱡᱟᱶᱟᱭ ᱜᱚᱢᱠᱮ ᱟᱢ ᱵᱟᱹᱦᱩ, ᱟᱡ ᱵᱟᱹᱦᱩ᱾ ᱫᱟ, ᱱᱩᱭ ᱨᱮᱱ ᱜᱮ ᱡᱟᱶᱟᱭ ᱜᱚᱢᱠᱮᱧ ᱨᱚᱲ ᱠᱮᱫ᱾ ᱮᱴᱟᱜ ᱥᱮᱫ ᱜᱮ᱾ ᱵᱟᱲᱟᱭᱟᱢ, ᱤᱧ ᱴᱷᱮᱱ ᱡᱩᱫᱤᱢ ᱡᱟᱶᱟᱭᱚᱜᱼᱟ ᱟᱢ, ᱢᱤᱫ ᱵᱚᱪᱷᱚᱨ ᱨᱮ ᱞᱟᱹᱭ ᱢᱮ, ᱟᱠᱟᱞ ᱪᱟᱦᱮ ᱥᱟᱶᱟᱭ, ᱢᱤᱫ ᱵᱚᱪᱷᱚᱨ ᱨᱮ ᱡᱚᱛᱚ ᱵᱷᱩᱜᱟᱹᱧ ᱮᱥᱮᱫ ᱪᱟᱵᱟᱭ ᱛᱟᱢᱟ᱾ ᱪᱮᱫ? ᱪᱮᱫ ᱮᱢ ᱨᱚᱲ ᱠᱮᱫᱟ? ᱡᱚᱛᱚ ᱵᱷᱩᱜᱟᱹᱧ ᱮᱥᱮᱫ ᱪᱟᱵᱟᱭ ᱛᱟᱢᱟ᱾ ᱚᱠᱟ ᱠᱚᱨᱮ? ᱚᱠᱟ ᱠᱚᱨᱮ? ᱮᱱᱟ ᱞᱟᱹᱭᱟᱢ ᱠᱟᱹᱱᱟᱹᱧ, ᱟᱭᱳ ᱦᱚᱲ ᱫᱚ ᱪᱮᱫ ᱱᱮᱛᱟᱨ ᱢᱤᱫᱴᱮᱡ ᱠᱚ ᱦᱚᱨᱚᱜ ᱫᱟ? ᱢᱤᱫᱴᱮᱡ ᱞᱩᱛᱩᱨ ᱨᱮ ᱯᱮ ᱴᱷᱮᱡ ᱠᱚ ᱵᱷᱩᱜᱟᱹᱜᱚᱜ ᱠᱟᱱᱟ, ᱱᱚᱣᱟᱴᱟᱜ ᱞᱩᱛᱩᱨ ᱨᱮ ᱯᱮ ᱴᱷᱮᱡ ᱠᱚ ᱵᱷᱩᱜᱟᱹᱜ ᱠᱟᱱᱟ, ᱢᱩ ᱨᱮ ᱵᱟᱨ ᱴᱷᱮᱡ ᱠᱚ ᱵᱷᱩᱜᱟᱹᱜᱚᱜ ᱠᱟᱱᱟ᱾ ᱮᱱᱟ ᱡᱚᱛᱚ ᱵᱷᱩᱜᱟᱹᱜ ᱨᱮ ᱥᱚᱱᱟ ᱪᱟᱹᱱᱤ ᱠᱤᱨᱤᱧ ᱠᱟᱛᱮ ᱵᱮᱱᱟᱣ ᱦᱚᱪᱚ ᱠᱟᱛᱮᱧ ᱦᱚᱨᱚᱜ ᱮᱥᱮᱫ ᱛᱟᱢᱟ᱾ ᱥᱟᱹᱨᱤ ᱜᱮ? ᱛᱚᱵᱮ ᱟᱢ ᱫᱚ ᱪᱮᱫ ᱮᱢ, ᱠᱤᱨᱤᱧ ᱜᱮᱭᱟᱢ ᱛᱚ? ᱦᱚᱸ, ᱟᱢ ᱫᱚ ᱪᱮᱫ ᱮᱢ ᱵᱩᱡᱷᱟᱹᱣ ᱠᱮᱫᱟ? ᱢᱩ ᱵᱷᱩᱜᱟᱹᱜ, ᱢᱮᱫ ᱵᱷᱩᱜᱟᱹᱜ᱾ ᱦᱮᱸ ᱭᱟ, ᱢᱮᱫ ᱛᱟᱱᱤᱡ ᱨᱮᱢ ᱵᱚᱞᱚ ᱞᱮᱠᱷᱟᱡ ᱯᱟᱥᱮᱡ᱾ ᱚᱠᱟ ᱠᱷᱚᱱᱟᱜ ᱥᱩᱱᱩᱡ ᱫᱚ ᱡᱚᱨᱚᱜ ᱛᱟᱢᱟ? ᱚᱠᱟ ᱠᱷᱚᱱ ᱧᱮᱧᱮᱞᱟ? ᱦᱮᱸ? ᱵᱟᱹᱧ, ᱩᱱᱟᱹᱜ ᱦᱚᱸ ᱵᱟᱹᱧ ᱵᱚᱠᱟᱣᱟ᱾ ᱛᱚᱵᱮ? ᱵᱟᱲᱟᱭᱟᱢ ᱪᱮᱫ ᱞᱮᱠᱟᱧ ᱫᱩᱞᱟᱹᱲ ᱢᱮᱭᱟ? ᱟᱢ ᱢᱟᱨᱟᱝ ᱥᱚᱱᱟ ᱪᱮᱛᱟᱱ ᱠᱤᱨᱤᱧᱟᱹᱧ ᱜᱮᱭᱟ ᱛᱚ? ᱠᱤᱨᱤᱧᱟᱢᱟᱹᱧ, ᱠᱤᱨᱤᱧᱟᱢᱟᱹᱧ, ᱥᱟᱱᱟᱢᱤᱧ ᱠᱤᱨᱤᱧᱟᱢᱟ᱾ ᱟᱪᱪᱷᱟ, ᱞᱟᱹᱭ ᱢᱮᱥᱮ, ᱚᱠᱟ ᱞᱮᱠᱟᱢ ᱫᱩᱞᱟᱹᱲᱤᱧᱟ? ᱚᱠᱟ ᱞᱮᱠᱟᱧ ᱫᱩᱞᱟᱹᱲ ᱢᱮᱭᱟ? ᱦᱳᱭ᱾ ᱮ ᱠᱩᱱᱟᱹᱢᱤᱢ ᱤᱡ ᱤᱡ ᱠᱟᱱᱟ, ᱤᱧᱟᱹᱜ ᱫᱮᱭᱟ ᱨᱮᱢ ᱡᱤᱠᱤᱜ ᱠᱟᱱᱟ᱾ ᱮ ᱠᱩᱱᱟᱹᱢᱤᱢ ᱤᱡ ᱤᱡ ᱠᱟᱱᱟ, ᱤᱧᱟᱹᱜ ᱫᱮᱭᱟ ᱨᱮᱢ ᱡᱤᱠᱤᱜ ᱠᱟᱱᱟ, ᱦᱤᱨᱠᱟᱹ ᱜᱮ ᱥᱚ ᱠᱟᱱ ᱛᱟᱢ᱾ ᱱᱚᱜᱼᱚᱭ ᱱᱚᱝᱠᱟ᱾ ᱠᱩᱱᱟᱹᱢᱤ ᱵᱟᱞᱟ ᱫᱚ ᱵᱟᱢ ᱠᱩᱥᱤᱭᱟᱜᱼᱟ? ᱟᱨ ᱮᱴᱟᱜᱟᱜ ᱫᱚ ᱵᱟᱢ ᱵᱟᱰᱟᱭ? ᱮᱴᱟᱜᱟᱜ ᱦᱚᱸᱧ ᱵᱟᱲᱟᱭ ᱜᱮᱭᱟ, ᱵᱟᱲᱟᱭ ᱜᱮᱭᱟ, ᱚᱱᱠᱟᱱ ᱠᱟᱛᱷᱟ ᱵᱟᱝ ᱠᱟᱱᱟ, ᱵᱟᱲᱟᱭ ᱜᱮᱭᱟᱹᱧ᱾ ᱥᱩᱠᱨᱤᱭᱟ, ᱥᱩᱠᱨᱤᱭᱟ, ᱵᱟᱨᱭᱟ ᱯᱮᱭᱟ ᱦᱚᱯᱚᱱᱮᱭᱟ, ᱩᱠᱩᱨ ᱠᱚᱭᱟ ᱯᱟᱹᱴᱷᱤ ᱫᱚᱭᱟ᱾ ᱠᱚᱭᱚᱜ ᱢᱮ ᱱᱚᱛᱮ, ᱠᱩᱰᱩ ᱢᱮᱱᱟᱹᱧ᱾ ᱮᱭᱟ, ᱵᱟᱢ ᱵᱟᱰᱟᱭ ᱠᱷᱟᱡ ᱫᱚ ᱟᱨᱮ ᱪᱤᱠᱟᱹ ᱟᱢ ᱞᱮᱠᱟᱢ ᱫᱟᱫᱟ ᱞᱟᱦᱟ ᱵᱟᱲᱟᱭ ᱠᱟᱱᱟ? ᱦᱮᱸ? ᱠᱷᱟᱹᱞᱤ ᱫᱟᱫᱟᱞᱟ, ᱪᱤᱠᱟ ᱟᱢ ᱜᱮ ᱟᱪᱪᱷᱟ? ᱦᱮᱸ, ᱚᱱᱠᱟ ᱫᱟᱫᱟᱞ ᱫᱟᱫᱟᱞ ᱫᱚ ᱵᱮᱰᱚᱱ ᱯᱟᱴ ᱜᱮ᱾ ᱟᱫᱚ ᱵᱟᱹᱧ ᱯᱟᱴ ᱠᱮᱫ᱾ ᱨᱟᱸᱜᱟᱜ ᱟᱭ᱾ ᱟᱪᱪᱷᱟᱧ ᱫᱩᱞᱟᱹᱲ ᱢᱮᱭᱟ, ᱦᱳᱭ᱾ ᱢᱟᱨᱟᱝ ᱵᱩᱨᱩ ᱫᱮᱡᱚᱜ᱾